ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱩᱛᱩ ᱠᱟᱛᱮᱧ ᱫᱮᱠᱷᱟᱣ ᱟᱯᱮᱭᱟ ᱢᱮᱨᱚᱢ ᱵᱚᱦᱚᱜ ᱥᱟᱶ ᱢᱮᱨᱚᱢᱟᱜ ᱯᱷᱮᱯᱲᱟ ᱪᱩᱥᱛᱟ᱾ ᱱᱚᱜᱼᱚᱭ ᱛᱟᱞᱟᱝ ᱯᱷᱮᱯᱲᱟ ᱪᱩᱥᱛᱟ ᱟᱨ ᱢᱮᱨᱚᱢ ᱵᱚᱦᱚᱜ ᱥᱟᱶᱛᱮ, ᱟᱨ ᱱᱚᱜᱼᱚᱭ ᱛᱟᱞᱟᱝ ᱥᱩᱱᱩᱢ, ᱴᱚᱢᱮᱴᱳ, ᱛᱮᱡᱽᱯᱟᱛᱟ, ᱜᱚᱴᱟ ᱥᱩᱠᱱᱳ ᱞᱚᱝᱠᱟ, ᱜᱚᱴᱟ ᱡᱤᱨᱮ, ᱥᱟᱥᱟᱝ, ᱜᱩᱸᱰᱟᱹ ᱢᱟᱹᱨᱤᱪ, ᱟᱨ ᱱᱚᱜᱼᱚᱭ ᱡᱤᱨᱟᱹ ᱜᱩᱸᱰᱟᱹ, ᱟᱨ ᱱᱚᱜᱼᱚᱭ ᱛᱟᱞᱟᱝ ᱫᱷᱚᱱᱮ ᱜᱩᱸᱰᱟᱹ, ᱢᱟᱹᱨᱤᱪ, ᱯᱮᱸᱭᱟᱡᱽ, ᱵᱩᱞᱩᱝ, ᱢᱤᱴ ᱢᱚᱥᱞᱟ ᱟᱨ ᱟᱫᱟ ᱨᱚᱥᱩᱱ ᱯᱮᱥᱴ᱾ ᱱᱚᱜᱼᱚᱭ ᱱᱤᱱᱟᱹᱜ ᱜᱟᱱ ᱢᱚᱥᱞᱟ ᱤᱧᱟᱹᱜ ᱞᱟᱜᱟᱜ ᱛᱤᱧᱟᱹ᱾ ᱟᱨ ᱥᱟᱶᱛᱮ ᱱᱚᱜᱼᱚᱭ ᱛᱟᱞᱟᱝ ᱥᱩᱱᱩᱢᱤᱧ ᱫᱩᱞ ᱮᱜᱼᱟ, ᱠᱚᱲᱦᱟ ᱞᱚᱞᱚᱭᱮᱱ ᱛᱤᱧᱟᱹ᱾ ᱟᱨ ᱱᱚᱜᱼᱚᱭ ᱠᱷᱟᱸᱡᱚ ᱠᱮᱜᱼᱟ ᱯᱮᱸᱭᱟᱡᱽ, ᱢᱟᱹᱨᱤᱪ, ᱛᱮᱡᱽᱯᱟᱛᱟ ᱟᱨ ᱜᱚᱴᱟ ᱡᱤᱨᱟᱹ, ᱥᱩᱠᱱᱳ ᱞᱚᱝᱠᱟ ᱵᱷᱟᱹᱡᱤ ᱵᱷᱟᱹᱡᱤ ᱮᱱ ᱛᱤᱧᱟᱹ᱾ ᱱᱚᱜᱼᱚᱭ ᱛᱟᱞᱟᱝ ᱱᱚᱣᱟ ᱞᱟᱞᱪᱮ ᱞᱟᱞᱪᱮ ᱦᱩᱭ ᱞᱮᱱᱠᱷᱟᱱ ᱜᱮ ᱡᱤᱞᱤᱧ ᱠᱷᱟᱸᱡᱚᱭᱟ᱾ ᱞᱟᱞᱪᱮ ᱞᱟᱞᱪᱮ ᱦᱩᱭᱮᱱ ᱛᱤᱧᱟᱹ, ᱱᱤᱛᱚᱜ ᱡᱤᱞᱤᱧ ᱠᱷᱟᱸᱡᱚᱭᱟ᱾ ᱱᱚᱜᱼᱚᱭ ᱟᱨ ᱢᱮᱨᱚᱢ ᱯᱷᱮᱯᱲᱟ ᱪᱩᱥᱛᱟ ᱫᱚ, ᱢᱮᱨᱚᱢᱟᱜ ᱯᱷᱮᱯᱲᱟ ᱪᱩᱥᱛᱟ ᱫᱚ ᱢᱟᱲᱟᱝ ᱨᱮ ᱞᱚᱞᱚ ᱫᱟᱜ ᱨᱤᱧ ᱟᱹᱨᱩᱵ ᱠᱟᱛᱮ ᱤᱧ ᱤᱭᱟᱹ ᱞᱮᱫ ᱛᱟᱦᱮᱸᱜᱼᱟ, ᱞᱚᱞᱚ ᱫᱟᱜ ᱨᱮ ᱵᱷᱟᱯ ᱧᱚᱜ ᱞᱮᱫ ᱛᱟᱦᱮᱸᱜ ᱤᱧ᱾ ᱟᱨ ᱢᱮᱨᱚᱢ ᱵᱚᱦᱚᱜ ᱫᱚ ᱮᱢᱱᱤ ᱜᱮ ᱵᱮᱨᱮᱞ ᱫᱟᱜ ᱨᱤᱧ ᱟᱹᱨᱩᱵ ᱟᱠᱟᱜᱼᱟ, ᱡᱟᱛᱮ ᱥᱤᱬᱤᱡ ᱥᱤᱬᱤᱡ ᱵᱟᱝ ᱵᱩᱡᱷᱟᱹᱜ ᱠᱷᱟᱹᱛᱤᱨ ᱛᱮ ᱢᱮᱨᱚᱢᱟᱜ ᱯᱷᱮᱯᱲᱟ ᱪᱩᱥᱛᱟ ᱫᱚ ᱞᱚᱞᱚ ᱫᱟᱜ ᱨᱤᱧ ᱟᱹᱨᱩᱵ ᱧᱚᱜ ᱞᱮᱫ ᱛᱟᱦᱮᱸᱜᱼᱟ᱾ ᱟᱨ ᱱᱚᱣᱟ ᱪᱟᱨ ᱪᱟᱨ ᱞᱮᱱᱠᱷᱟᱱ ᱜᱮ ᱢᱚᱥᱞᱟᱧ ᱠᱷᱟᱸᱡᱚᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱯᱟᱨᱯᱷᱮᱠᱴ ᱦᱩᱭ ᱠᱟᱱ ᱛᱤᱧᱟᱹ, ᱠᱳᱱᱳ ᱥᱩᱱᱩᱢ ᱡᱟᱹᱥᱛᱤ ᱦᱚᱸ ᱵᱟᱝᱟ, ᱠᱚᱢ ᱦᱚᱸ ᱵᱟᱝ, ᱮᱠᱫᱚᱢ ᱡᱤᱞ ᱥᱟᱞᱟᱜ ᱮᱠᱫᱚᱢ ᱯᱚᱨᱤᱢᱟᱱ ᱨᱮ᱾ ᱱᱚᱜᱼᱚᱭ ᱛᱟᱨᱟᱝ ᱦᱩᱭᱮᱱ ᱛᱤᱧᱟᱹ ᱪᱟᱴ ᱪᱟᱴ᱾ ᱱᱤᱛᱚᱜ ᱫᱚ ᱱᱚᱣᱟ ᱢᱚᱥᱞᱟ ᱠᱚᱧ ᱠᱷᱟᱸᱡᱚᱭᱮᱫᱼᱟ, ᱡᱟᱦᱟᱸ ᱡᱟᱦᱟᱸ ᱯᱳᱭᱞᱳ ᱨᱤᱧ ᱫᱮᱠᱷᱟᱣ ᱯᱮ ᱛᱟᱦᱮᱸᱜᱼᱟ ᱡᱟᱵᱚᱛᱤᱭᱚ ᱢᱚᱥᱞᱟ, ᱥᱟᱥᱟᱝ ᱛᱷᱮᱠᱮ, ᱢᱟᱹᱨᱤᱪ ᱛᱷᱮᱠᱮ, ᱡᱤᱨᱟᱹ ᱛᱷᱮᱠᱮ, ᱫᱷᱚᱱᱮ ᱛᱷᱮᱠᱮ, ᱢᱤᱴ ᱛᱷᱮᱠᱮ᱾ ᱱᱤᱛᱚᱜ ᱱᱚᱣᱟ ᱡᱤᱞ ᱥᱟᱶ ᱤᱧ ᱢᱤᱠᱥᱰᱟ, ᱡᱟᱛᱮ ᱯᱩᱨᱟᱹ ᱢᱤᱠᱥᱰᱚᱜ ᱢᱟ ᱡᱤᱞ ᱥᱟᱶᱛᱮ᱾ ᱥᱟᱢᱟᱱᱱᱚ ᱠᱟᱹᱡ ᱛᱟᱞᱟᱝ ᱫᱟᱜ, ᱟᱨ ᱫᱤᱱ ᱥᱟᱨᱟ ᱯᱮ ᱜᱷᱟᱱᱴᱟᱜᱼᱟ ᱟᱨ ᱠᱟᱹᱡ ᱠᱟᱹᱡ ᱫᱟᱜ ᱯᱮ ᱮᱢᱟᱜᱼᱟ, ᱡᱟᱛᱮ ᱞᱟᱛᱟᱨ ᱨᱮ ᱟᱞᱚ ᱡᱟᱞᱟᱫᱚᱜ ᱢᱟ᱾ ᱟᱨ ᱛᱮᱱ ᱫᱚ ᱵᱟᱹᱧ ᱫᱮᱠᱷᱟᱣ ᱫᱟᱲᱮ ᱟᱠᱟᱫ ᱯᱮᱭᱟ, ᱡᱮᱦᱮᱛᱩ ᱵᱷᱤᱰᱤᱭᱳ ᱥᱮᱬᱟᱜ ᱠᱷᱟᱹᱛᱤᱨ ᱛᱮ᱾ ᱟᱨ ᱱᱚᱜᱼᱚᱭ ᱛᱟᱞᱟᱝ ᱵᱩᱞᱩᱝ ᱤᱧ ᱮᱢᱟᱜ ᱠᱟᱱᱟ, ᱚᱱᱟ ᱦᱚᱸᱧ ᱢᱤᱠᱥᱰ ᱮᱜᱼᱟ᱾ ᱥᱟᱶᱛᱮ ᱞᱟᱥᱴ ᱨᱮ ᱱᱚᱜᱼᱚᱭ ᱴᱚᱢᱮᱴᱳ, ᱱᱚᱣᱟ ᱦᱚᱸᱧ ᱜᱷᱟᱱᱴᱟ ᱢᱮᱥᱟᱭᱮᱜᱼᱟ᱾ ᱟᱨ ᱥᱟᱢᱟᱱᱱᱚ ᱠᱟᱹᱡ ᱛᱟᱞᱟᱝ ᱫᱟᱜ᱾ ᱱᱚᱣᱟ 10 ᱢᱤᱱᱤᱴ ᱫᱷᱚᱨᱮ ᱯᱮ ᱱᱚᱝᱠᱟ ᱠᱟᱛᱮᱫ ᱜᱮᱯᱮ ᱜᱷᱟᱱᱴᱟᱭᱟ, ᱡᱟᱛᱮ ᱟᱞᱚ ᱡᱟᱞᱟᱫᱚᱜ ᱢᱟ᱾ ᱟᱨ ᱱᱚᱣᱟ ᱪᱟᱴ ᱦᱩᱭ ᱞᱮᱱᱠᱷᱟᱱ ᱜᱮ ᱫᱟᱜ ᱤᱧ ᱫᱩᱞᱟᱜᱼᱟ, ᱥᱩᱱᱩᱢ ᱩᱰᱩᱠ ᱞᱮᱱᱠᱷᱟᱱ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱛᱟᱨᱟᱝ ᱥᱩᱱᱩᱢ ᱩᱰᱩᱠᱚᱜ ᱠᱟᱱᱟ ᱡᱤᱞ ᱠᱷᱚᱱ᱾ ᱱᱤᱛᱚᱜ ᱫᱚ ᱫᱟᱜ ᱮᱢ ᱨᱮᱱᱟᱜ ᱥᱚᱢᱚᱭ ᱠᱟᱱᱟ᱾ ᱡᱚᱠᱷᱚᱱ ᱜᱮ ᱥᱩᱱᱩᱢ ᱡᱤᱞ ᱠᱷᱚᱱ ᱩᱰᱩᱠᱚᱜᱼᱟ, ᱛᱚᱠᱷᱚᱱ ᱜᱮᱯᱮ ᱵᱩᱡᱽ ᱫᱟᱲᱮᱭᱟᱜᱼᱟ ᱡᱮ ᱱᱤᱛᱚᱜ ᱫᱚ ᱫᱟᱜ ᱫᱩᱞ ᱨᱮᱱᱟᱜ ᱥᱚᱢᱚᱭ ᱦᱩᱭᱱᱟ᱾ ᱟᱨ ᱚᱱᱟ ᱠᱷᱟᱹᱛᱤᱨ ᱛᱮᱜᱮ ᱥᱩᱱᱩᱢ ᱫᱚ ᱯᱟᱨᱯᱷᱮᱠᱴ ᱥᱟᱺᱦᱤᱡ ᱜᱤᱧ ᱮᱢ ᱟᱠᱟᱫᱼᱟ, ᱠᱚᱢ ᱦᱚᱸ ᱵᱟᱝ, ᱵᱮᱥᱤ ᱦᱚᱸ ᱵᱟᱝ᱾ ᱯᱷᱮᱯᱟ ᱪᱩᱥᱛᱟ ᱡᱤᱞ ᱠᱷᱚᱱ ᱫᱚ ᱥᱩᱱᱩᱢ ᱠᱟᱹᱡ ᱛᱟᱞᱟᱝ ᱩᱰᱩᱠᱚᱜ ᱜᱮᱭᱟ᱾ ᱟᱨ ᱤᱧ ᱫᱚ ᱡᱮᱦᱮᱛᱩ ᱵᱟᱹᱧ ᱨᱟᱥᱮᱭᱟ, ᱛᱟᱭ ᱯᱚᱨᱤᱢᱟᱱ ᱢᱚᱛᱚ ᱜᱮ ᱫᱟᱜ ᱤᱧ ᱮᱢᱟᱜᱼᱟ, ᱡᱟᱛᱮ ᱢᱟᱠᱷᱟ ᱢᱟᱠᱷᱟᱧ ᱟᱬᱜᱚᱭ ᱠᱷᱟᱹᱛᱤᱨ ᱛᱮ᱾ ᱰᱷᱮᱨ ᱫᱚ ᱨᱟᱥᱮ ᱫᱚ ᱵᱮᱥ ᱵᱟᱝ ᱵᱩᱡᱷᱟᱹᱜ ᱜᱮᱭᱟ ᱯᱷᱮᱯᱲᱟ ᱪᱩᱥᱛᱟ ᱫᱚ᱾ ᱛᱚ ᱵᱚᱦᱚᱜ ᱫᱚ ᱨᱟᱥᱮ ᱫᱚ ᱵᱮᱥ ᱜᱮ ᱵᱩᱡᱷᱟᱹᱜ ᱜᱮᱭᱟ, ᱠᱤᱱᱛᱩ ᱯᱷᱮᱯᱲᱟ ᱪᱩᱥᱛᱟ ᱫᱚ ᱩᱱᱟᱹᱜ ᱨᱟᱥᱮ ᱵᱷᱟᱹᱜᱤ ᱵᱟᱝ ᱵᱩᱡᱷᱟᱹᱜ ᱜᱮᱭᱟ, ᱛᱟᱭ ᱵᱮᱥᱤ ᱫᱚ ᱵᱟᱹᱧ ᱨᱟᱥᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱪᱮᱫ ᱪᱚᱨᱚᱠ ᱠᱟᱞᱟᱨ ᱦᱩᱭ ᱟᱠᱟᱱ ᱛᱤᱧᱟᱹ, ᱟᱹᱰᱤ ᱪᱚᱨᱚᱠ ᱧᱮᱞᱚᱜ ᱠᱟᱱᱟ᱾ ᱱᱤᱛᱚᱜ ᱫᱚᱧ ᱛᱮᱱ ᱠᱟᱛᱮᱧ ᱫᱚᱦᱚᱭᱟ᱾ ᱱᱚᱣᱟ ᱫᱚ ᱛᱮᱱᱤᱧ ᱥᱟᱦᱟ ᱠᱮᱜᱼᱟ᱾ ᱱᱚᱜᱼᱚᱭ ᱧᱮᱞᱮᱫ ᱜᱮᱭᱟ ᱯᱮ, ᱟᱨ ᱢᱤᱫ ᱜᱷᱟᱹᱲᱤᱡ ᱠᱷᱟᱱ ᱜᱮ ᱤᱥᱤᱱᱚᱜᱼᱟ᱾ 10 ᱢᱤᱱᱤᱴ ᱫᱷᱚᱨᱮ ᱫᱟᱜ ᱫᱩᱞ ᱠᱟᱛᱮ ᱫᱚᱦᱚ ᱦᱩᱭᱩᱜᱼᱟ᱾ ᱱᱚᱜᱼᱚᱭ ᱛᱟᱨᱟᱝ ᱦᱩᱭᱱᱟ, ᱵᱚᱞᱛᱮ ᱜᱮᱞᱮ ᱫᱚ ᱯᱩᱨᱟᱹ ᱢᱟᱠᱷᱟ ᱢᱟᱠᱷᱟ ᱦᱩᱭ ᱩᱛᱟᱹᱨ ᱟᱠᱟᱱ ᱛᱤᱧᱟᱹ᱾ ᱱᱤᱛᱚᱜ ᱫᱚᱧ ᱟᱬᱜᱚᱭᱟ᱾ ᱟᱹᱰᱤ ᱪᱚᱨᱚᱠ ᱦᱩᱭ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱛᱟᱨᱟᱝ ᱫᱷᱚᱱᱮ ᱟᱨ ᱜᱚᱨᱚᱢ ᱢᱚᱥᱞᱟ ᱮᱢ ᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ ᱧᱮᱞᱚᱜ ᱠᱟᱱᱟ, ᱟᱹᱰᱤ ᱴᱷᱤᱠ ᱥᱤᱵᱤᱞ ᱜᱮ᱾ ᱱᱚᱝᱠᱟ ᱜᱮ ᱩᱛᱩᱭ ᱛᱟᱵᱚᱱ ᱯᱮ ᱟᱨ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱵᱮᱞ ᱵᱟᱴᱚᱱ ᱴᱤᱯᱟᱹᱣ ᱛᱟᱵᱚᱱ ᱯᱮ᱾ ᱢᱟ ᱛᱟᱦᱚᱞᱮ ᱡᱚᱦᱟᱨ᱾